ᱥᱟᱹᱨᱤ ᱜᱮ ᱛᱮᱦᱮᱧ ᱥᱮᱴᱮᱨ ᱦᱩᱭ ᱠᱟᱱᱟ ᱵᱟᱸᱠᱩᱲᱟ ᱡᱮᱞᱟ ᱨᱮᱱᱟᱜ ᱡᱟᱦᱟᱸ ᱫᱚ ᱨᱟᱭᱯᱩᱨ ᱵᱞᱚᱠ ᱨᱮ ᱦᱮᱱᱟᱜ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱵᱤᱫᱽᱫᱟᱞᱚᱭ᱾ ᱱᱚᱣᱟ ᱵᱤᱫᱽᱫᱟᱞᱚᱭ ᱠᱷᱚᱱ ᱜᱮ ᱛᱮᱦᱮᱧ ᱡᱟᱦᱟᱸ ᱫᱚ ᱨᱟᱡᱽᱡᱚ ᱥᱛᱚᱨ ᱨᱮ ᱯᱨᱚᱛᱷᱚᱢ ᱥᱟᱱᱛᱟᱞᱤ ᱞᱮᱝᱜᱩᱭᱮᱡᱽ ᱛᱮ ᱦᱟᱭᱮᱥᱴ ᱠᱟᱱᱟᱭ ᱡᱳᱥᱱᱟ ᱠᱤᱥᱠᱩ᱾ ᱚᱱᱟ ᱤᱥᱠᱩᱞ ᱨᱮᱱᱟᱜ ᱪᱤᱛᱟᱹᱨ ᱥᱟᱶᱛᱮ ᱩᱱᱤ ᱥᱟᱞᱟᱜ ᱠᱩᱠᱞᱤ ᱨᱚᱯᱚᱲ ᱦᱩᱭ ᱞᱮᱱᱜᱮ, ᱚᱠᱟ ᱞᱮᱠᱟ ᱵᱷᱟᱵᱽᱛᱮ ᱯᱟᱲᱦᱟᱣ ᱜᱚᱴᱟᱣ ᱠᱟᱫᱟ, ᱥᱮ ᱱᱚᱣᱟ ᱯᱮᱪᱷᱚᱱ ᱨᱮ ᱚᱠᱚᱭ ᱚᱠᱚᱭ ᱥᱚᱦᱚᱡᱳᱜᱤᱛᱟ ᱦᱮᱱᱟᱜ ᱠᱚᱣᱟ, ᱛᱤᱱᱟᱹᱜ ᱜᱟᱱ ᱟᱡ ᱥᱚᱦᱚᱡᱳᱜᱤᱛᱟᱭ ᱧᱟᱢ ᱠᱮᱫᱟ, ᱩᱱᱠᱤᱱ ᱥᱟᱞᱟᱜ ᱜᱮ ᱨᱚᱯᱚᱲ ᱦᱩᱭ ᱞᱮᱱᱜᱮ᱾ ᱵᱟᱝ, ᱤᱧ ᱫᱚ ᱚᱱᱟ ᱫᱚ ᱵᱟᱹᱧ ᱵᱟᱲᱟᱭ ᱠᱟᱱ ᱛᱟᱦᱮᱸᱫ ᱟᱨ ᱢᱚᱱᱮ ᱦᱚᱸ ᱵᱟᱝ ᱦᱩᱭ ᱠᱟᱱ ᱛᱤᱧᱟᱹ ᱡᱮ ᱤᱧ ᱱᱚᱝᱠᱟ ᱨᱮᱡᱟᱞᱴ ᱦᱩᱭᱩᱜ ᱛᱤᱧᱟᱹ ᱢᱮᱱᱛᱮ᱾ ᱚᱠᱟ ᱥᱠᱩᱞ ᱠᱷᱚᱱ ᱩᱪᱪᱚ ᱢᱟᱫᱽᱫᱷᱚᱢᱤᱠ ᱮᱢ ᱮᱢ ᱞᱮᱫ ᱛᱮ? ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱥᱠᱩᱞ᱾ ᱟᱨ ᱱᱚᱰᱮ ᱫᱚ ᱟᱢ ᱫᱚ ᱥᱟᱱᱛᱟᱞᱤ ᱢᱤᱰᱤᱭᱟᱢ ᱛᱮ ᱥᱮ ᱞᱮᱝᱜᱩᱭᱮᱡᱽ ᱯᱮᱯᱟᱨ ᱛᱟᱦᱮᱸ ᱠᱟᱱ ᱛᱟᱢᱟ? ᱞᱮᱝᱜᱩᱭᱮᱡᱽ ᱯᱮᱯᱟᱨ᱾ ᱞᱮᱝᱜᱩᱭᱮᱡᱽ ᱯᱮᱯᱟᱨ ᱠᱟᱱ ᱛᱟᱢᱟ᱾ ᱡᱮ ᱱᱚᱜᱼᱚᱭ ᱯᱚᱱᱰᱤᱛ ᱨᱚᱜᱷᱩᱱᱟᱛᱷ ᱢᱩᱨᱢᱩ ᱥᱠᱩᱞ ᱠᱷᱚᱱ ᱟᱢ ᱡᱮ ᱦᱟᱭᱮᱥᱴ ᱠᱟᱱᱟ, ᱪᱮᱫ ᱮᱢ ᱞᱟᱹᱭᱟ? ᱱᱚᱣᱟ ᱜᱮ ᱢᱚᱱᱮ ᱦᱩᱭᱩᱜ ᱠᱟᱱ ᱛᱤᱧᱟᱹ ᱡᱮ ᱤᱧ ᱞᱮᱠᱟ ᱟᱨᱦᱚᱸ ᱠᱚ ᱫᱟᱲᱮᱭᱟᱜ ᱢᱟ᱾ ᱛᱟᱨᱯᱚᱨᱮ ᱱᱚᱣᱟ ᱥᱠᱩᱞ ᱨᱮᱱᱟᱜ ᱥᱩᱡᱳᱜᱽ ᱥᱩᱵᱤᱫᱷᱟ ᱡᱟᱦᱟᱸ ᱜᱮᱞᱮ ᱠᱷᱚᱡᱽ ᱠᱟᱱᱟ, ᱦᱮᱰᱢᱟᱥᱴᱟᱨ ᱚᱱᱟ ᱜᱮ ᱮᱢ ᱠᱟᱜ ᱞᱮᱭᱟᱭ᱾ ᱡᱮᱢᱚᱱ ᱠᱷᱮᱞ ᱠᱚ, ᱮᱱᱮᱡ ᱥᱮᱨᱮᱧ, ᱡᱟᱦᱟᱸ ᱜᱮᱞᱮ ᱢᱮᱱ ᱠᱟᱫᱮᱭᱟ, ᱚᱱᱟ ᱟᱵᱫᱟᱨ ᱜᱮ ᱯᱩᱨᱟᱹᱣ ᱠᱟᱜ ᱛᱟᱞᱮᱭᱟ᱾ ᱠᱩᱲᱤ ᱜᱤᱫᱽᱨᱟᱹ ᱡᱳᱥᱱᱟ ᱠᱤᱥᱠᱩ ᱯᱨᱚᱛᱷᱚᱢ ᱠᱟᱱᱟ, ᱟᱢᱮᱢ ᱵᱟᱲᱟᱭᱟᱢ? ᱞᱟᱦᱟ ᱛᱮᱫᱚ ᱵᱟᱹᱧ ᱵᱟᱰᱟᱭ ᱛᱟᱦᱮᱸᱫ᱾ ᱛᱚ ᱠᱤᱪᱷᱩ ᱠᱷᱚᱱ ᱯᱚᱨᱮ ᱠᱷᱚᱵᱚᱨᱮ ᱧᱟᱢ ᱮᱱᱟ ᱟᱨᱠᱤ, ᱢᱟᱴᱷ ᱨᱮ ᱠᱟᱹᱴᱤᱡ ᱠᱟᱹᱢᱤ ᱠᱟᱡᱽ ᱦᱩᱭᱩᱜ ᱠᱟᱱ ᱛᱟᱦᱮᱸᱫ ᱥᱮ᱾ ᱛᱟᱦᱚᱞᱮ ᱚᱱᱟ ᱠᱷᱟᱹᱛᱤᱨ ᱢᱟᱨᱠᱥᱤᱴ ᱦᱚᱸ ᱯᱷᱳᱱ ᱴᱳᱱ ᱦᱚᱸ ᱵᱟᱝ ᱜᱷᱟᱱᱴᱟ ᱦᱩᱭ ᱠᱟᱱᱟ, ᱟᱹᱠᱤᱱ ᱦᱚᱸ ᱵᱟᱹᱠᱤᱱ ᱤᱫᱤ ᱠᱮᱫᱟ, ᱡᱚᱛᱚ ᱞᱮ ᱪᱟᱞᱟᱣ ᱞᱮᱱᱟ ᱢᱟᱴᱷ ᱨᱮ᱾ ᱛᱟᱦᱚᱞᱮ ᱚᱱᱟ ᱯᱚᱨ ᱞᱮ ᱤᱭᱟᱹ ᱠᱮᱫᱟ, ᱠᱷᱚᱵᱚᱨ ᱞᱮ ᱧᱟᱢ ᱠᱮᱫᱟ ᱟᱨᱠᱤ᱾ ᱦᱟᱨᱠᱮᱛ ᱥᱟᱥᱮᱛ᱾ ᱤᱱᱟᱹ ᱫᱚ ᱵᱟᱨᱭᱟ ᱠᱟᱱᱟ, ᱢᱤᱫᱴᱟᱝ ᱫᱚ ᱠᱚᱲᱟ ᱜᱤᱫᱽᱨᱟᱹ, ᱢᱤᱫᱴᱟᱝ ᱠᱩᱲᱤ ᱜᱤᱫᱽᱨᱟᱹ, ᱩᱱᱤ ᱦᱚᱸ ᱯᱚᱱᱰᱤᱛ ᱨᱚᱜᱷᱩᱱᱟᱛᱷ ᱢᱩᱨᱢᱩ ᱠᱷᱚᱱᱟᱜ ᱜᱮ, ᱱᱚᱸᱰᱮ ᱠᱷᱚᱱᱟᱜ ᱜᱮ ᱚᱞᱚᱜ ᱤᱭᱟᱹ ᱠᱟᱛᱮ HS ᱮ ᱯᱟᱥ ᱠᱟᱛᱮ ᱱᱤᱛᱚᱜ ᱮᱴᱟᱜ ᱡᱟᱭᱜᱟ ᱨᱮ ᱯᱟᱲᱦᱟᱜ ᱠᱟᱱ ᱜᱮᱭᱟ ᱱᱤᱛᱚᱜ ᱦᱚᱸ᱾ ᱛᱚ ᱠᱷᱩᱵ ᱜᱮ ᱠᱚᱥᱴᱚ, ᱚᱱᱟ ᱫᱚ ᱴᱟᱠᱟ ᱯᱚᱭᱥᱟ ᱮᱢ ᱠᱟᱛᱮ, ᱠᱷᱚᱨᱪᱟ ᱮᱢ ᱪᱟᱞᱟᱣ ᱠᱟᱛᱮ ᱯᱟᱲᱦᱟᱣ ᱦᱩᱭᱩᱜ ᱠᱟᱱ ᱛᱟᱦᱮᱸᱫ ᱟᱨᱠᱤ᱾ ᱵᱟᱨᱭᱟ ᱜᱤᱫᱽᱨᱟᱹ ᱢᱟᱱᱮ ᱪᱟᱞᱟᱣ ᱢᱟᱱᱮ ᱟᱹᱰᱤ ᱡᱚᱴᱤᱞ ᱤᱭᱟᱹ ᱥᱚᱢᱚᱭ ᱦᱩᱭᱩᱜ ᱠᱟᱱ ᱛᱟᱦᱮᱸᱫ ᱟᱨᱠᱤ᱾ ᱩᱱᱠᱩ ᱤᱧᱟᱹᱜ ᱠᱟᱛᱷᱟ ᱦᱤᱥᱟᱹᱵ ᱛᱮᱫᱚ ᱤᱧ ᱢᱮᱛᱟ ᱠᱚᱣᱟ ᱡᱮ ᱱᱚᱝᱠᱟ ᱜᱮ ᱟᱨᱚ ᱵᱷᱟᱜᱮ ᱴᱷᱤᱠ ᱨᱮᱡᱟᱞᱴ ᱤᱭᱟᱹ ᱛᱟᱵᱚᱱ ᱯᱮ, ᱠᱷᱩᱵ ᱢᱟᱱᱮ ᱵᱷᱟᱜᱮ ᱴᱷᱤᱠ ᱡᱮᱢᱚᱱ ᱦᱩᱭᱩᱜ ᱛᱟᱵᱚᱱ ᱢᱟ ᱟᱨᱠᱤ, ᱚᱱᱟᱜᱤᱧ ᱢᱮᱛᱟ ᱠᱚᱣᱟ ᱤᱧ ᱫᱚ ᱟᱨᱠᱤ᱾ খুবই আনন্দের একটা ব্যাপার। এটা তো মানে, যদিও এই যে আনন্দটা এটা প্রথমবারের নয়, আমরা পরপর চারবার এই দিনটির জন্য, দিনটিতে একটা বিশেষ আনন্দ পাই রাজ্যের মধ্যে। একটু ব্যাপারটা যদি পরিষ্কার করতে দেন তো ভালো হয়। সেটা হচ্ছে যে সাঁওতালি মাধ্যমে নয়, সাঁওতালি মিডিয়ামে যারা পরীক্ষা দেয় তারাও তো সাঁওতালি ভাষাভাষী ছাত্রছাত্রী, এবং যে ছেলেটি আমার এই জ্যোৎস্না, এ যেমন সাঁওতালি প্রথম ভাষা হিসাবে দিয়েছে, এটি সাঁওতালি মাধ্যমের স্কুল নয়, বাংলা মাধ্যমের স্কুল। এ সাঁওতালি ভাষা প্রথম ভাষা হিসেবে বাংলার পরিবর্তে সাঁওতালিকে দিয়েছে। তাহলে কাউন্সিল, পশ্চিমবঙ্গ উচ্চ মাধ্যমিক শিক্ষা সংসদ সাঁওতালি ভাষাভাষী ছাত্রছাত্রীদের মধ্যে এই ভাষাতে মানে এইরকমভাবে একটা মেরিট লিস্ট করে, এবং শুধুমাত্র ফার্স্টের, কোনো সেকেন্ড বা দ্বিতীয় তৃতীয় নয়। এটা নিয়ে পরপর চারবার আমাদের স্কুল এই মানে আনন্দ আমাদের দিয়েছে আমাদের বাচ্চা। ᱟᱸᱡᱚᱢ ᱠᱮᱫᱟ ᱯᱮ ᱟᱡ ᱵᱟᱵᱟᱣᱟᱜ ᱢᱚᱪᱟ ᱠᱷᱚᱱᱟᱜ ᱥᱮ ᱟᱭᱟᱜ ᱢᱚᱪᱟ ᱠᱷᱚᱱᱟᱜ, ᱚᱸᱰᱮ ᱦᱮᱰ ᱢᱟᱥᱴᱟᱨᱟᱜ ᱢᱚᱪᱟ ᱠᱷᱚᱱᱟᱜ, ᱡᱟᱦᱟᱸ ᱫᱚ ᱱᱚᱰᱮ 5 ᱠᱷᱚᱱᱟᱜ ᱮ ᱯᱟᱲᱦᱟᱜ ᱠᱟᱱ ᱛᱟᱦᱮᱸᱫ ᱡᱳᱥᱱᱟ ᱠᱤᱥᱠᱩ, ᱡᱟᱦᱟᱸ ᱱᱚᱣᱟ ᱥᱠᱩᱞ ᱨᱮ ᱯᱚᱨ ᱯᱚᱨ ᱯᱩᱱ ᱫᱷᱟᱣ ᱩᱪᱪᱚ ᱢᱟᱫᱽᱫᱷᱚᱢᱤᱠ ᱨᱮᱱ ᱠᱚ ᱦᱟᱭᱮᱥᱴ ᱠᱚ ᱨᱮᱝᱠ ᱠᱮᱫᱟ᱾ ᱪᱮᱫᱟᱜ ᱥᱮ ᱱᱤᱭᱟᱹ ᱵᱟᱨ ᱦᱚᱸ ᱤᱱᱠᱟᱹ ᱜᱮ ᱧᱮᱞ ᱮᱱᱟ, ᱡᱳᱥᱱᱟ ᱠᱤᱥᱠᱩ ᱦᱟᱭᱮᱥᱴ ᱨᱮᱝᱠ ᱠᱮᱫᱟ, ᱡᱟᱦᱟᱸ ᱫᱚ ᱦᱩᱭᱩᱜ ᱠᱟᱱᱟ 468 ᱱᱟᱢᱵᱟᱨ ᱧᱟᱢ ᱠᱟᱛᱮ᱾ ᱱᱤᱝᱠᱟᱹ ᱜᱮ ᱧᱮᱧᱟᱢᱚᱜ ᱠᱟᱱ ᱱᱚᱣᱟ ᱥᱠᱩᱞ ᱨᱮᱱᱟᱜ ᱡᱟᱦᱟᱸ, ᱱᱚᱣᱟ ᱥᱠᱩᱞ ᱫᱚ ᱵᱟᱝ ᱵᱚᱱᱫᱚᱜᱼᱟ ᱛᱤᱥ ᱦᱚᱸ, ᱯᱨᱚᱛᱤᱫᱤᱱ ᱜᱮ ᱠᱞᱟᱥ ᱦᱩᱭᱩᱜᱼᱟ, ᱥᱮ ᱚᱠᱟᱴᱟᱜ ᱥᱚᱢᱚᱭ ᱦᱚᱸ ᱪᱷᱩᱴᱤ ᱥᱚᱢᱚᱭ ᱥᱮ ᱨᱚᱵᱤᱵᱟᱨ, ᱥᱚᱱᱤᱵᱟᱨ ᱤᱱᱠᱟᱹᱱᱟᱜ ᱵᱚᱱᱫᱚ ᱨᱮᱱᱟᱜ ᱠᱟᱨᱚᱱ ᱜᱮ ᱵᱟᱹᱱᱩᱜᱼᱟ᱾ ᱱᱚᱣᱟ ᱥᱠᱩᱞ ᱫᱚ ᱟᱵᱟᱥᱤᱠ ᱥᱠᱩᱞ ᱠᱟᱱᱟ ᱢᱮᱱᱛᱮ ᱵᱟᱲᱟᱭ ᱧᱟᱢᱚᱜ ᱠᱟᱱᱟ, ᱯᱨᱚᱛᱤᱫᱤᱱ ᱦᱤᱥᱟᱹᱵ ᱜᱮ ᱥᱠᱩᱞ ᱪᱟᱞᱟᱜ ᱠᱟᱱᱟ ᱢᱮᱱᱛᱮ᱾ ᱤᱧ ᱜᱮ ᱥᱤᱫᱩ ᱢᱟᱱᱰᱤ, ᱴᱨᱟᱭᱤᱵᱽ ᱴᱤᱵᱷᱤ, ᱵᱟᱸᱠᱩᱲᱟ᱾